ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱠᱚ ᱱᱚᱝᱠᱟᱱ ᱠᱷᱚᱵᱚᱨ ᱥᱮ ᱱᱚᱝᱠᱟᱱ ᱠᱩᱠᱞᱤ ᱥᱟᱢᱟᱝ ᱨᱮ ᱥᱮᱴᱮᱨ ᱦᱩᱭᱩᱜ ᱠᱟᱱ ᱛᱟᱵᱚᱱᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ 73 ᱥᱮᱨᱢᱟ ᱯᱟᱨᱚᱢ ᱟᱠᱟᱱᱟ᱾ ᱟᱨ ᱱᱚᱝᱠᱟᱱ ᱚᱠᱛᱚ ᱨᱮ ᱡᱟᱦᱟᱸ ᱫᱚ ᱦᱩᱞ ᱢᱟᱦᱟ ᱥᱮᱴᱮᱨᱚᱜ ᱠᱟᱱ ᱚᱠᱛᱚ ᱨᱮ ᱟᱵᱚ ᱟᱹᱰᱤ ᱢᱟᱨᱟᱝ ᱠᱩᱠᱞᱤ ᱥᱟᱢᱟᱝ ᱨᱮ ᱥᱮᱴᱮᱨ ᱦᱩᱭᱩᱜ ᱠᱟᱱ ᱛᱟᱵᱚᱱᱟ᱾ ᱥᱟᱹᱨᱤᱜᱮ ᱥᱟᱱᱛᱟᱲ ᱦᱚᱯᱚᱱ ᱠᱚ ᱱᱤᱛ ᱦᱚᱸ ᱪᱮᱸᱜᱷᱟ ᱢᱮᱱᱟᱜ ᱵᱚᱱᱟ ᱛᱚ? ᱪᱮᱫᱟᱜ ᱥᱮ ᱵᱟᱝᱢᱟ ᱡᱟᱦᱟᱸ ᱠᱷᱚᱵᱚᱨ ᱥᱮᱴᱮᱨ ᱠᱟᱱ, ᱵᱷᱚᱜᱽᱱᱟᱰᱤᱦᱤ ᱟᱛᱳ ᱨᱮ ᱥᱤᱫᱩ ᱠᱟᱹᱱᱩ ᱨᱮᱱ ᱵᱚᱝᱥᱚᱫᱷᱚᱨ, ᱥᱤᱫᱩ ᱠᱟᱹᱱᱩ ᱨᱮᱱ ᱜᱚᱲᱚᱢ ᱛᱮᱫ ᱠᱚᱲᱟ ᱨᱟᱢᱮᱥᱣᱚᱨ ᱢᱩᱨᱢᱩ ᱯᱟᱨᱚᱢᱮᱱ 13 ᱡᱩᱱ ᱩᱱᱤᱭᱟᱜ ᱜᱚᱡ ᱦᱚᱲᱢᱚ ᱠᱚ ᱧᱟᱢ ᱠᱮᱫ ᱛᱟᱭᱟ᱾ ᱡᱟᱦᱟᱸ ᱜᱷᱚᱴᱚᱱᱟ ᱵᱟᱲᱟᱭᱚᱜ ᱠᱟᱱᱟ, ᱚᱱᱟ ᱞᱟᱦᱟ ᱫᱤᱱ, ᱢᱮᱱᱮᱫ 12 ᱡᱩᱱ, ᱟᱠᱚ ᱟᱛᱳ ᱠᱷᱚᱱᱟᱜ ᱥᱩᱨ ᱟᱛᱳ ᱨᱮᱜᱮ ᱯᱮᱲᱟ ᱚᱲᱟᱜ ᱪᱟᱞᱟᱜ ᱦᱚᱨ ᱨᱮ ᱢᱤᱫᱴᱟᱝ ᱡᱚᱞᱦᱟ ᱢᱩᱥᱞᱟᱹ ᱦᱚᱲ ᱥᱟᱱᱛᱟᱲ ᱠᱩᱲᱤ ᱜᱤᱫᱽᱨᱟᱹ ᱪᱮᱛᱟᱱ ᱵᱮᱵᱟᱹᱲᱤᱡ ᱠᱟᱛᱷᱟᱭ ᱨᱚᱲᱮᱫ ᱛᱟᱦᱮᱸᱫ᱾ ᱩᱱᱨᱮ ᱚᱱᱟ ᱩᱱᱤ ᱯᱨᱚᱛᱤᱵᱟᱫ ᱞᱮᱫᱟᱭ᱾ ᱟᱨ ᱚᱱᱟ ᱯᱨᱚᱛᱤᱵᱟᱫ ᱠᱷᱟᱹᱛᱤᱨ ᱩᱱᱤ ᱡᱚᱞᱦᱟ ᱢᱩᱥᱞᱟᱹ ᱦᱚᱲ ᱫᱚ ᱱᱩᱭ ᱪᱮᱛᱟᱱ ᱯᱨᱚᱛᱤᱥᱳᱫᱷ ᱦᱟᱛᱟᱣ ᱨᱮᱱᱟᱜ ᱮ ᱠᱟᱛᱷᱟᱭ ᱥᱚᱫᱚᱨ ᱞᱮᱫᱟᱭ᱾ ᱤᱱᱟᱹ ᱜᱷᱚᱴᱚᱱᱟ ᱨᱮᱱᱟᱜ ᱫᱚᱥᱟᱨ ᱫᱤᱱ, ᱢᱮᱱᱮᱫ 13 ᱛᱟᱹᱨᱤᱠᱷ, 13 ᱡᱩᱱ ᱦᱤᱞᱳᱜ ᱩᱱᱤᱭᱟᱜ ᱰᱮᱰ ᱵᱚᱰᱤ ᱧᱟᱢᱮᱱ ᱛᱟᱭᱟ, ᱡᱟᱦᱟᱸ ᱫᱚ ᱩᱱᱠᱩ ᱯᱮᱲᱟ ᱚᱲᱟᱜ ᱠᱷᱚᱱᱟᱜ ᱚᱲᱟᱜ ᱨᱩᱣᱟᱹᱲ ᱦᱚᱨ ᱨᱮᱱᱟᱜ ᱮᱠᱮᱞ ᱨᱟᱥᱛᱟ ᱪᱮᱛᱟᱱ ᱨᱮ ᱚᱱᱠᱟ ᱫᱚ ᱵᱟᱝ ᱠᱟᱱᱟ, ᱚᱱᱟ ᱠᱷᱚᱱᱟᱜ ᱢᱤᱫ ᱫᱷᱟᱨᱮ ᱧᱚᱜ ᱨᱮ᱾ ᱢᱮᱱᱠᱷᱟᱱ ᱦᱚᱸᱜᱼᱚ ᱱᱟ ᱤᱫᱤ ᱠᱟᱛᱮᱫ ᱚᱸᱰᱮᱱ ᱯᱨᱚᱥᱟᱥᱚᱱ ᱠᱳᱱᱳ ᱥᱴᱮᱯ ᱵᱟᱭ ᱦᱟᱛᱟᱣᱮᱫ ᱛᱟᱦᱮᱱᱟ, ᱠᱳᱱᱳ ᱥᱴᱮᱯ ᱵᱟᱭ ᱦᱟᱛᱟᱣ ᱫᱟᱭ᱾ ᱟᱨ ᱱᱩᱠᱩ ᱯᱚᱨᱤᱵᱟᱨ ᱦᱚᱸ ᱵᱟᱝ ᱠᱚ ᱜᱩᱨᱩᱛᱛᱚ ᱟᱠᱚ ᱠᱟᱱᱟ᱾ ᱚᱱᱟ ᱠᱷᱟᱹᱛᱤᱨ ᱛᱮ ᱥᱤᱫᱩ ᱠᱟᱹᱱᱩ ᱵᱚᱝᱥᱚᱫᱷᱚᱨ ᱥᱤᱫᱩ ᱠᱟᱹᱱᱩᱣᱟᱜ ᱢᱩᱨᱛᱤ ᱥᱟᱢᱟᱝ ᱨᱮ ᱫᱷᱚᱨᱱᱟ ᱨᱮᱠᱚ ᱫᱩᱲᱩᱵ ᱮᱱᱟ᱾ ᱦᱟᱦᱟᱲᱟᱜ ᱨᱮᱱᱟᱜ ᱠᱟᱛᱷᱟ, ᱛᱮᱦᱮᱧ ᱡᱷᱟᱲᱠᱷᱚᱸᱰ ᱞᱮᱠᱟᱱᱟᱜ ᱯᱚᱱᱚᱛ ᱨᱮ ᱥᱤᱫᱩ ᱠᱟᱹᱱᱩᱣᱟᱜ ᱡᱟᱱᱟᱢ ᱵᱷᱤᱴᱟᱹ ᱵᱷᱚᱜᱽᱱᱟᱰᱤ ᱟᱛᱳ ᱨᱮᱱ ᱥᱤᱫᱩ ᱠᱟᱹᱱᱩ ᱵᱚᱝᱥᱚᱫᱷᱚᱨ ᱠᱚ ᱫᱷᱚᱨᱱᱟ ᱨᱮ ᱫᱩᱲᱩᱵ ᱦᱩᱭᱩᱜ ᱠᱟᱱ ᱛᱟᱠᱚᱣᱟ᱾ ᱡᱟᱦᱟᱸ ᱯᱚᱱᱚᱛ ᱨᱮ ᱢᱩᱠᱷᱭᱚᱢᱚᱱᱛᱨᱤ ᱥᱟᱱᱛᱟᱲ, ᱨᱟᱡᱽᱡᱚᱯᱟᱞ ᱥᱟᱱᱛᱟᱲ, ᱡᱟᱦᱟᱸᱭ ᱯᱚᱨᱤᱵᱟᱨ ᱨᱮᱱ ᱥᱤᱫᱩ, ᱠᱟᱹᱱᱩ, ᱪᱟᱸᱫᱽ, ᱵᱷᱟᱭᱨᱳ, ᱯᱷᱩᱞᱳ, ᱡᱷᱟᱱᱚ, ᱡᱟᱦᱟᱸᱭ ᱠᱚᱫᱚ ᱤᱝᱨᱮᱡᱽ ᱠᱚᱣᱟᱜ ᱡᱟᱹᱯᱤᱫ ᱠᱚ ᱚᱪᱚᱜ ᱦᱚᱪᱚ ᱞᱮᱫᱟ, ᱱᱚᱝᱠᱟᱱ ᱯᱚᱨᱤᱵᱟᱨ ᱨᱮᱱ ᱦᱚᱲ ᱛᱤᱦᱤᱧ ᱵᱤᱪᱟᱹᱨ ᱞᱟᱹᱜᱤᱫ ᱛᱮ ᱫᱷᱚᱨᱱᱟ ᱨᱮ ᱫᱩᱲᱩᱵ ᱦᱩᱭᱩᱜ ᱠᱟᱱ ᱛᱟᱠᱚᱣᱟ᱾ ᱛᱤᱦᱤᱧᱟᱜ ᱚᱠᱛᱚ ᱨᱮ ᱱᱩᱠᱩ ᱫᱷᱚᱨᱱᱟ ᱨᱮ ᱫᱩᱲᱩᱵ ᱠᱟᱛᱮ ᱵᱤᱪᱟᱹᱨ ᱠᱷᱚᱡᱽ ᱦᱩᱭᱩᱜ ᱠᱟᱱ ᱛᱟᱠᱚᱣᱟ᱾ ᱟᱹᱰᱤ ᱦᱟᱦᱟᱲᱟᱜ ᱨᱮᱱᱟᱜ ᱠᱟᱛᱷᱟ ᱠᱟᱱᱟ᱾ ᱫᱟᱨᱟᱭ ᱠᱟᱱᱟ ᱦᱩᱞ ᱢᱟᱦᱟ, ᱯᱚᱱᱚᱛ ᱯᱚᱱᱚᱛ, ᱫᱤᱥᱚᱢ ᱡᱟᱠᱮ ᱠᱞᱟᱵᱽ ᱠᱚᱨᱮ ᱟᱵᱚ ᱦᱩᱞ ᱢᱟᱦᱟ ᱵᱚᱱ ᱢᱟᱱᱟᱣᱟ, ᱦᱩᱞ ᱢᱟᱦᱟ ᱵᱚᱱ ᱯᱟᱞᱟᱣᱟ᱾ ᱦᱩᱞ ᱤᱫᱤ ᱠᱟᱛᱮ ᱟᱹᱰᱤ ᱜᱟᱱ ᱠᱟᱛᱷᱟ ᱵᱚᱱ ᱜᱟᱞᱚᱪᱟ᱾ ᱛᱤᱦᱤᱧ ᱦᱟᱦᱟᱲᱟᱜ ᱨᱮᱱᱟᱜ ᱠᱟᱛᱷᱟ ᱡᱮ ᱫᱷᱚᱨᱱᱟ ᱨᱮ ᱫᱩᱲᱩᱵ ᱦᱩᱭᱩᱜ ᱠᱟᱱ ᱛᱟᱠᱚᱣᱟ ᱵᱤᱪᱟᱹᱨ ᱧᱟᱢ ᱞᱟᱹᱜᱤᱫ ᱛᱮ᱾ ᱱᱤᱭᱟᱹ ᱥᱟᱶᱛᱮ ᱠᱷᱚᱵᱚᱨ ᱦᱟᱛᱟᱣ ᱠᱟᱛᱮ ᱡᱟᱦᱟᱸ ᱵᱟᱲᱟᱭ ᱠᱟᱱᱟ, ᱥᱤᱫᱩ ᱠᱟᱹᱱᱦᱩ ᱨᱮᱱ ᱵᱚᱝᱥᱚᱫᱷᱚᱨ ᱫᱚᱢᱮ ᱱᱟᱯᱟᱭ ᱛᱟᱞᱟ ᱛᱮᱫᱚ ᱫᱤᱱ ᱫᱚ ᱵᱟᱠᱚ ᱠᱷᱟᱸᱰᱟᱣᱟ, ᱴᱨᱟᱠᱴᱚᱨ ᱨᱮ ᱠᱟᱹᱢᱤ ᱮᱢᱟᱱ ᱠᱟᱛᱮ ᱫᱤᱱ ᱠᱚ ᱠᱷᱟᱸᱰᱟᱣᱟ᱾ ᱢᱟᱱᱮ ᱤᱠᱳᱱᱚᱢᱤᱠ ᱚᱵᱚᱥᱛᱷᱟ ᱦᱚᱸ ᱱᱩᱠᱩᱣᱟᱜ ᱡᱮ ᱵᱟᱝ ᱵᱚᱫᱚᱞ ᱟᱠᱟᱱ ᱛᱟᱠᱚᱣᱟ, ᱱᱚᱝᱠᱟᱱᱟᱜ ᱠᱟᱛᱷᱟ ᱦᱚᱸ ᱵᱟᱰᱟᱭᱚᱜ ᱠᱟᱱᱟ᱾ ᱟᱨ ᱩᱱᱠᱩ ᱫᱚ ᱡᱟᱦᱟᱸ ᱵᱟᱰᱟᱭᱚᱜ ᱠᱟᱱᱟ, ᱯᱚᱞᱤᱴᱤᱠᱮᱞ ᱠᱟᱨᱚᱱ ᱛᱮ ᱚᱸᱰᱮᱱ ᱠᱚ ᱡᱟᱦᱟᱸᱭ ᱠᱚ ᱯᱚᱞᱤᱴᱤᱠᱮᱞ ᱞᱤᱰ ᱟᱠᱚ, ᱩᱱᱠᱩ ᱡᱚᱞᱦᱟ ᱢᱩᱥᱞᱟᱹ ᱮᱢᱟᱱ ᱦᱚᱲ ᱠᱚᱜᱮ, ᱩᱱᱠᱩᱣᱟᱜ ᱠᱟᱛᱷᱟ ᱛᱮ ᱚᱱᱟ ᱮᱞᱟᱠᱟ ᱪᱟᱞᱟᱜᱼᱟ᱾ ᱟᱹᱰᱤ ᱦᱟᱦᱟᱲᱟᱜ ᱨᱮᱱᱟᱜ ᱠᱟᱛᱷᱟ᱾ ᱡᱟᱦᱟᱸᱭ ᱟᱭᱠᱚᱱ ᱟᱵᱚ ᱰᱟᱦᱟᱨ ᱠᱚ ᱩᱫᱩᱜ ᱟᱠᱟᱫ ᱵᱚᱱᱟ, ᱫᱤᱥᱚᱢ ᱯᱷᱩᱨᱜᱟᱹᱞ ᱨᱮᱱᱟᱜ ᱠᱩᱠᱢᱩ ᱠᱚ ᱧᱮᱞ ᱦᱚᱪᱚ ᱟᱠᱟᱫ ᱵᱚᱱᱟ, ᱡᱤᱣᱤ ᱟᱞᱟᱭ ᱨᱮᱱᱟᱜ ᱫᱟᱲᱮ ᱠᱚ ᱥᱟᱧᱪᱟᱣ ᱟᱠᱟᱫ ᱵᱚᱱᱟ, ᱛᱮᱦᱮᱧ ᱩᱱᱠᱩ ᱠᱚᱣᱟᱜ ᱯᱚᱨᱤᱵᱟᱨ ᱨᱮ ᱱᱚᱝᱠᱟᱱ ᱚᱵᱚᱥᱛᱷᱟ᱾ ᱟᱨ ᱜᱚᱵᱷᱢᱮᱱᱴ ᱦᱚᱸ ᱱᱚᱣᱟ ᱤᱫᱤ ᱠᱟᱛᱮ ᱪᱮᱫ ᱦᱚᱸ ᱵᱟᱭ ᱨᱚᱲ ᱠᱟᱱᱟ᱾ ᱥᱟᱱᱟᱢ ᱜᱮ ᱡᱩᱫᱤ ᱯᱚᱞᱤᱴᱤᱠᱮᱞ ᱠᱟᱨᱚᱱ ᱛᱮ ᱥᱟᱱᱟᱢ ᱠᱤᱪᱷᱩ ᱜᱮᱵᱚᱱ ᱟᱫᱟ, ᱟᱵᱚ 30ᱥᱮ ᱡᱩᱱ ᱦᱩᱞ ᱢᱟᱦᱟ ᱚᱠᱟ ᱧᱩᱛᱩᱢ ᱛᱮᱵᱚᱱ ᱯᱟᱞᱟᱣᱟ? ᱚᱱᱟ ᱯᱳᱭᱞᱳ ᱫᱤᱱ ᱦᱤᱞᱳᱜ ᱵᱷᱤᱰᱤᱭᱳ ᱧᱮᱞ ᱛᱟᱵᱚᱱ ᱯᱮ᱾ ᱡᱟᱦᱟᱸ ᱦᱤᱞᱳᱜ ᱫᱷᱚᱨᱱᱟ ᱨᱮᱠᱚ ᱫᱩᱲᱩᱵ ᱞᱮᱱᱟ ᱵᱤᱪᱟᱹᱨ ᱧᱟᱢ ᱞᱟᱹᱜᱤᱫ ᱛᱮ᱾ ᱛᱤᱦᱤᱧ ᱟᱞᱮᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱚᱣᱟᱜ ᱯᱨᱚᱛᱤᱢᱟ ᱥᱟᱢᱱᱮ ᱨᱮᱞᱮ ᱫᱩᱲᱩᱵ ᱠᱟᱱᱟ᱾ ᱟᱞᱮ ᱥᱤᱫᱩ ᱠᱟᱹᱱᱦᱩ ᱢᱩᱨᱢᱩ ᱯᱩᱨᱟᱹ ᱜᱷᱟᱨᱚᱸᱡᱽ ᱨᱮᱱ ᱜᱤᱫᱟᱹᱨ ᱯᱤᱫᱟᱹᱨ, ᱜᱚ ᱵᱟᱵᱟ ᱵᱚᱭᱦᱟ ᱠᱚ, ᱟᱞᱮ ᱦᱟᱞ ᱯᱷᱤᱞᱦᱟᱞ ᱨᱮ 13 ᱛᱟᱹᱨᱤᱠᱷ ᱟᱞᱮ ᱜᱩᱛᱤᱭᱟᱹ ᱨᱮ ᱟᱞᱮ ᱵᱚᱝᱥᱚᱡᱽ ᱨᱮᱱ ᱨᱟᱢᱮᱥᱣᱚᱨ ᱢᱩᱨᱢᱩᱣᱟᱜ ᱡᱚ ᱜᱷᱚᱴᱱᱟ ᱜᱷᱟᱴᱟᱣᱮᱱ ᱥᱮ ᱜᱚᱡ ᱠᱮᱫᱮ ᱠᱚ, ᱩᱱᱤ ᱧᱩᱛᱩᱢ ᱛᱮ ᱟᱞᱮ ᱱᱚᱰᱮ ᱞᱮ ᱫᱷᱟᱨᱱᱟ ᱞᱮ ᱫᱩᱲᱩᱵ ᱠᱟᱱᱟ᱾ ᱟᱞᱮ ᱯᱚᱨᱤᱵᱟᱨ ᱨᱮᱭᱟᱜ ᱫᱚ ᱱᱤᱭᱟᱹ ᱜᱮ ᱢᱟᱝ ᱢᱮᱱᱟᱜᱼᱟ, ᱡᱚ ᱨᱟᱢᱮᱥᱣᱚᱨ ᱢᱩᱨᱢᱩ ᱠᱚ ᱜᱚᱡ ᱠᱟᱫᱮ ᱥᱮ ᱡᱚ ᱟᱨᱳᱯᱤ ᱱᱤᱛᱚᱜ ᱢᱮᱱᱟᱭᱟ, ᱩᱱᱤ ᱡᱚᱞᱫᱤ ᱩᱥᱟᱹᱨ ᱥᱮ ᱩᱥᱟᱹᱨᱟ ᱩᱱᱤ ᱟᱯᱮ ᱡᱮᱞ ᱤᱫᱤᱭᱮ ᱯᱮ, ᱜᱤᱨᱟᱯᱛᱟᱨᱤᱭᱮ ᱯᱮ, ᱚᱱᱭᱚᱛᱷᱟ ᱟᱨ ᱱᱚᱣᱟ ᱠᱚ ᱵᱟᱝ ᱨᱟᱡᱽ ᱥᱚᱨᱠᱟᱨ ᱥᱮ ᱱᱚᱣᱟ ᱡᱮᱞᱟ ᱯᱨᱚᱥᱟᱥᱚᱱ ᱱᱚᱣᱟ ᱠᱚᱨᱮ ᱵᱟᱭ ᱯᱟᱦᱟᱞ ᱞᱮᱠᱷᱟᱡ, ᱟᱞᱮ ᱵᱚᱝᱥᱚᱡᱽ ᱯᱚᱨᱤᱵᱟᱨ ᱡᱟᱜᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱪᱟᱸᱫ ᱵᱷᱟᱭᱨᱳ ᱠᱚ ᱦᱩᱞ ᱞᱮ, ᱚᱱᱠᱟ ᱜᱮ ᱟᱞᱮᱭᱟᱜ ᱦᱚᱠ ᱨᱮ ᱚᱫᱷᱤᱠᱟᱨ ᱞᱟᱹᱜᱤᱫ ᱟᱞᱮ ᱱᱚᱣᱟ ᱵᱚᱝᱥᱚᱡᱽ ᱯᱚᱨᱤᱵᱟᱨ ᱞᱮ ᱞᱟᱦᱟᱜᱼᱟ᱾ ᱡᱚ ᱟᱞᱮ ᱜᱩᱛᱤᱭᱟᱹ ᱨᱮ ᱨᱟᱢᱮᱥᱣᱚᱨ ᱢᱩᱨᱢᱩ ᱠᱚ ᱜᱚᱡ ᱠᱟᱫᱮ, ᱩᱱᱤ ᱩᱯᱚᱨ ᱨᱮ CBI ᱡᱟᱸᱪ ᱠᱟᱨ ᱟᱞᱮᱭᱟᱜ ᱯᱚᱨᱤᱵᱟᱨ ᱨᱮ ᱱᱮᱭᱟᱭ ᱞᱮ ᱠᱷᱚᱡᱚᱜ ᱠᱟᱱᱟ᱾ ᱤᱱᱟᱹ ᱛᱟᱭᱚᱢ ᱱᱩᱠᱩ ᱯᱳᱥᱴᱢᱚᱨᱴᱮᱢ ᱨᱤᱯᱳᱨᱴ ᱠᱚ ᱧᱟᱢ ᱠᱮᱫᱟ, ᱡᱟᱦᱟᱸ ᱨᱮᱫᱚ ᱠᱷᱩᱱ ᱠᱟᱛᱮᱫ ᱫᱚ ᱵᱟᱝ ᱠᱚ ᱜᱚᱡ ᱟᱠᱟᱫᱮᱭᱟ ᱢᱮᱱᱛᱮ ᱠᱚ ᱥᱚᱫᱚᱨ ᱮᱫᱟ᱾ ᱟᱨ ᱡᱟᱦᱟᱸᱭ ᱱᱚᱣᱟ ᱨᱮᱱ ᱫᱳᱥᱤ ᱥᱟᱫᱫᱟᱢ ᱟᱱᱥᱟᱨᱤ, ᱡᱟᱦᱟᱸᱭ ᱫᱳᱥᱤ ᱦᱤᱥᱟᱹᱵ ᱛᱮᱠᱚ ᱞᱟᱹᱭ ᱠᱟᱱ, ᱩᱱᱤ ᱫᱚ ᱥᱟᱵ ᱫᱚ ᱵᱟᱠᱚ ᱥᱟᱵ ᱟᱠᱟᱫᱮᱭᱟ᱾ ᱚᱸᱰᱮ ᱥᱮᱱ ᱠᱟᱛᱮ, ᱛᱷᱟᱱᱟ ᱨᱮ ᱥᱮᱱ ᱠᱟᱛᱮ ᱟᱡ ᱮ ᱥᱟᱨᱮᱱᱰᱟᱨ ᱟᱠᱟᱱᱟ᱾ ᱜᱷᱟᱨᱚᱸᱡᱽ ᱨᱮ ᱥᱤᱫᱩ ᱠᱟᱹᱱᱦᱩᱣᱟᱜ ᱯᱨᱚᱛᱤᱢᱟ ᱥᱟᱢᱱᱮ ᱨᱮᱞᱮ ᱫᱷᱟᱨᱱᱟ ᱯᱨᱚᱫᱚᱨᱥᱚᱱ ᱞᱮ ᱫᱩᱲᱩᱵ ᱠᱟᱱᱟ᱾ ᱵᱟᱲᱟᱭ ᱜᱮᱭᱟᱵᱚᱱ ᱯᱟᱥᱮᱨ ᱟᱵᱚ ᱫᱤᱥᱚᱢ ᱦᱚᱲ, ᱟᱞᱮ ᱵᱚᱝᱥᱚᱡᱽ ᱯᱚᱨᱤᱵᱟᱨ ᱨᱮᱱ ᱨᱟᱢᱮᱥᱣᱚᱨ ᱢᱩᱨᱢᱩᱣᱟᱜ ᱡᱚ 12 ᱛᱟᱹᱨᱤᱠᱷ ᱨᱮ ᱡᱚ ᱦᱟᱛᱭᱟ ᱦᱩᱭ ᱞᱮᱱ ᱟᱨ 13 ᱛᱟᱹᱨᱤᱠᱷ ᱨᱮᱭᱟᱜ ᱞᱟᱥ ᱧᱟᱢ ᱞᱮᱱ ᱟᱨ 13 ᱛᱟᱹᱨᱤᱠᱷ ᱥᱮ ᱞᱮᱠᱟᱨ ᱟᱞᱮ ᱫᱚ ᱨᱟᱢᱮᱥᱣᱚᱨ ᱢᱩᱨᱢᱩᱣᱟᱜ ᱡᱚ ᱦᱟᱛᱭᱟᱣᱟᱜ ᱯᱳᱥᱴᱢᱚᱨᱴᱮᱢ ᱨᱤᱯᱳᱨᱴ ᱫᱚ 23 ᱛᱟᱹᱨᱤᱠᱷ ᱞᱮ ᱧᱟᱢ ᱠᱟᱜᱼᱟ᱾ ᱟᱨ ᱩᱱᱤᱭᱟᱜ ᱦᱟᱛᱭᱟ ᱧᱩᱛᱩᱢ ᱛᱮ ᱟᱞᱮ ᱛᱷᱟᱱᱟ ᱨᱮᱞᱮ FIR ᱞᱮ ᱠᱮᱥ ᱞᱮ 17 ᱛᱟᱹᱨᱤᱠᱷ, 17 ᱛᱟᱹᱨᱤᱠᱷ ᱵᱟᱫ ᱦᱚᱸ 23 ᱛᱟᱹᱨᱤᱠᱷ ᱦᱚᱸ ᱵᱟᱠᱚ ᱜᱨᱮᱯᱛᱟᱨ ᱞᱮᱫᱮᱭᱟ᱾ ᱩᱱᱤ ᱫᱚ ᱟᱡ ᱛᱮᱜᱮ ᱥᱟᱨᱮᱱᱰᱟᱨ ᱠᱟᱱᱟᱭ᱾ ᱚᱱᱟ ᱠᱚ ᱵᱤᱨᱳᱫᱷ ᱨᱮ ᱟᱞᱮ ᱡᱚ ᱨᱟᱢᱮᱥᱣᱚᱨ ᱢᱩᱨᱢᱩᱣᱟᱜ ᱦᱟᱛᱭᱟ ᱦᱩᱭ ᱞᱮᱱ, ᱩᱱᱤᱭᱟᱜ ᱯᱳᱥᱴᱢᱚᱨᱴᱮᱢ ᱨᱤᱯᱳᱨᱴ ᱨᱮ ᱜᱟᱞᱟᱛ ᱠᱚ ᱵᱮᱱᱟᱣ ᱟᱠᱟᱫ ᱥᱮ ᱚᱱᱟ ᱯᱤᱪᱷᱟᱹ ᱨᱮ ᱯᱩᱨᱟᱹ ᱨᱟᱡᱽᱱᱤᱛᱤᱠ ᱦᱩᱭ ᱟᱠᱟᱱ, ᱚᱱᱟ ᱵᱤᱨᱳᱫᱷ ᱛᱮ ᱟᱞᱮ ᱱᱚᱰᱮ ᱵᱚᱝᱥᱚᱡᱽ ᱯᱚᱨᱤᱵᱟᱨ ᱡᱚᱛᱚ ᱦᱚᱲ ᱞᱮ ᱜᱤᱫᱟᱹᱨ ᱯᱤᱫᱟᱹᱨ ᱞᱮ ᱫᱷᱟᱨᱱᱟ ᱯᱨᱚᱫᱚᱨᱥᱚᱱ ᱞᱮ ᱫᱩᱲᱩᱵ ᱠᱟᱱᱟ᱾ ᱡᱚ ᱨᱟᱢᱮᱥᱣᱚᱨ ᱢᱩᱨᱢᱩ ᱚᱱᱠᱟᱱᱟᱜ ᱡᱤᱱᱤᱥ ᱜᱮ ᱵᱟᱝ ᱠᱟᱱᱟᱭ, ᱥᱮ ᱚᱱᱠᱟ ᱦᱚᱸ ᱡᱟᱹᱥᱛᱤ ᱵᱟᱭ ᱧᱩᱭᱮᱫ ᱠᱟᱱ ᱛᱟᱦᱮᱱᱟ, ᱞᱮᱠᱤᱱ ᱚᱱᱟ ᱨᱤᱯᱳᱨᱴ ᱨᱮ ᱚᱱᱠᱟ ᱠᱚ ᱥᱳ ᱟᱠᱟᱜᱼᱟ ᱠᱤ ᱱᱩᱭ ᱫᱚ ᱡᱟᱹᱥᱛᱤ ᱦᱟᱺᱰᱤ ᱧᱩ ᱠᱟᱨᱚᱱ ᱛᱮ ᱜᱚᱡ ᱮᱱᱟᱭ᱾ ᱡᱚᱵ ᱚᱱᱠᱟᱱᱟᱜ ᱡᱟᱦᱟᱱᱟᱜ ᱠᱟᱛᱷᱟ ᱦᱚᱸ ᱵᱟᱝ ᱠᱟᱱᱟ᱾ ᱟᱨ ᱩᱱᱤᱭᱟᱜ ᱡᱚ ᱜᱷᱚᱴᱱᱟ ᱜᱷᱟᱴᱟᱭᱮᱱ, ᱡᱚ 13 ᱛᱟᱹᱨᱤᱠᱷ ᱞᱮ ᱞᱟᱥ ᱞᱮ ᱧᱟᱢ ᱞᱮ, ᱩᱱᱤᱭᱟᱜ ᱦᱚᱲᱢᱚ ᱨᱮᱫᱚ ᱱᱚᱝᱠᱟ ᱜᱮ ᱪᱤᱱᱦᱟᱹ ᱫᱚ ᱛᱟᱦᱮᱸ ᱠᱟᱱᱟ ᱡᱮ ᱩᱱᱤ ᱠᱷᱚᱡ ᱢᱩ ᱟᱨ ᱢᱚᱪᱟ ᱠᱷᱚᱡ ᱢᱟᱭᱟᱝ ᱛᱟᱦᱮᱸ ᱠᱟᱱ ᱛᱟᱭᱟ, ᱟᱨ ᱩᱱᱤᱭᱟᱜ ᱯᱷᱮᱥ ᱨᱮ ᱯᱩᱨᱟᱹ ᱢᱟᱭᱟᱝ ᱜᱮ ᱛᱟᱦᱮᱸ ᱠᱟᱱᱟ, ᱟᱨ ᱞᱩᱛᱩᱨ ᱠᱚᱨᱮ ᱢᱟᱭᱟᱝ ᱛᱟᱦᱮᱸ ᱠᱟᱱ ᱛᱟᱭᱟ᱾ ᱟᱨ ᱡᱚ ᱩᱱᱤᱭᱟᱜ ᱦᱤᱡᱩᱜ ᱠᱷᱚᱡ ᱰᱟᱦᱟᱨ, ᱚᱱᱟ ᱠᱷᱚᱡ ᱰᱟᱦᱟᱨ ᱨᱮᱦᱚᱸ ᱮᱴᱟᱜ ᱰᱟᱦᱟᱨ ᱨᱮ, ᱟᱹᱰᱤ ᱮᱴᱟᱜ ᱨᱮ ᱩᱱᱤᱭᱟᱜ ᱞᱟᱥ ᱧᱟᱢ ᱠᱟᱱᱟ᱾ ᱚᱱᱟ ᱤᱭᱟᱹᱛᱮ ᱟᱞᱮ ᱯᱚᱨᱤᱵᱟᱨ ᱞᱮ ᱱᱚᱣᱟ ᱥᱤᱫᱟᱹ ᱠᱟᱹᱱᱦᱩ ᱢᱩᱨᱢᱩ ᱜᱷᱟᱨᱚᱸᱡᱽ ᱨᱮᱞᱮ ᱛᱟᱹᱭ ᱠᱮᱫᱟ ᱡᱮ ᱦᱤᱡᱩᱜ ᱟᱱ ᱫᱤᱱ 30 ᱛᱟᱹᱨᱤᱠᱷ ᱥᱤᱫᱟᱹ ᱠᱟᱹᱱᱦᱩᱣᱟᱜ ᱦᱩᱞ ᱢᱟᱦᱟ ᱨᱮ ᱟᱞᱮ ᱱᱚᱰᱮ ᱟᱞᱮᱨᱮᱱ ᱯᱨᱚᱛᱤᱢᱟ ᱥᱤᱫᱟᱹ ᱠᱟᱹᱱᱦᱩᱣᱟᱜ, ᱪᱟᱸᱫᱽ ᱵᱷᱟᱭᱨᱳ ᱯᱷᱩᱞᱳ ᱡᱷᱟᱱᱚᱣᱟᱜ ᱯᱨᱚᱛᱤᱢᱟ ᱨᱮᱫᱚ ᱡᱟᱦᱟᱸᱭ ᱯᱨᱚᱥᱟᱥᱚᱱ ᱜᱮ ᱥᱮ ᱡᱟᱦᱟᱸᱭ ᱨᱟᱡᱽᱱᱤᱛᱤᱠ ᱯᱟᱨᱴᱤ ᱦᱚᱲ ᱦᱚᱸ ᱢᱟᱞᱭᱟᱨᱯᱚᱱ ᱞᱟᱹᱜᱤᱫ ᱞᱮ ᱢᱟᱱᱟ ᱠᱚᱣᱟ ᱥᱮ ᱵᱟᱞᱮ ᱪᱤᱠᱟ ᱦᱚᱪᱚ ᱟᱠᱚᱣᱟ᱾ ᱟᱨ ᱚᱱᱟ ᱥᱟᱶ ᱥᱟᱶᱛᱮ ᱟᱞᱮ ᱫᱤᱥᱚᱢ ᱦᱚᱲ ᱴᱷᱮᱱ ᱱᱮᱦᱚᱨ ᱟᱨ ᱵᱤᱱᱛᱤ ᱫᱟᱞᱮ, ᱛᱚ ᱟᱞᱮ ᱜᱩᱪᱟᱹ ᱨᱮᱱ ᱵᱤᱨ ᱵᱟᱱᱴᱟ ᱥᱤᱫᱟᱹ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱚ ᱨᱮᱱ ᱵᱚᱝᱥᱚᱡᱽ ᱨᱟᱢᱮᱥᱣᱚᱨ ᱢᱩᱨᱢᱩᱣᱟᱜ ᱡᱚ ᱦᱟᱛᱭᱟ ᱦᱩᱭ ᱞᱮᱱ, ᱚᱱᱟ ᱦᱟᱛᱭᱟ ᱨᱮ ᱡᱚ ᱯᱳᱥᱴᱢᱚᱨᱴᱮᱢ ᱨᱤᱯᱳᱨᱴ ᱠᱚ ᱵᱮᱱᱟᱣ ᱟᱠᱟᱫ, ᱚᱱᱟ ᱜᱟᱞᱟᱛ ᱠᱚ ᱵᱮᱱᱟᱣ ᱟᱠᱟᱫ, ᱚᱱᱟ ᱯᱤᱪᱷᱮ ᱨᱮ ᱯᱩᱨᱟᱹ ᱨᱟᱡᱽᱱᱤᱛᱤᱠ ᱦᱩᱭ ᱠᱟᱱᱟ᱾ ᱚᱱᱟ ᱠᱟᱨᱚᱱ ᱛᱮ ᱟᱯᱮ ᱫᱤᱥᱚᱢ ᱦᱚᱲ ᱴᱷᱮᱱ ᱟᱞᱮ ᱱᱮᱦᱚᱨ ᱟᱞᱮ ᱵᱤᱱᱛᱤ ᱫᱟᱞᱮ ᱡᱮ ᱯᱨᱚᱛᱮᱠ ᱥᱟᱞ ᱵᱚᱱ ᱫᱚᱦᱚᱭᱮᱫ ᱠᱟᱱ ᱜᱮ ᱥᱮ ᱵᱟᱪᱷᱟᱣ ᱢᱟᱱᱟᱣᱮᱫ ᱠᱟᱱ ᱛᱟᱦᱮᱱᱟ ᱵᱚᱱ ᱦᱩᱞ ᱢᱟᱦᱟ, ᱱᱮᱥ ᱫᱚ ᱡᱟᱦᱟᱸ ᱨᱮᱜᱮ ᱥᱤᱫᱟᱹ ᱠᱟᱹᱱᱦᱩᱣᱟᱜ ᱯᱨᱚᱛᱤᱢᱟ ᱢᱮᱱᱟᱜᱼᱟ, ᱚᱸᱰᱮ ᱫᱚ ᱟᱵᱚ ᱵᱤᱨ ᱵᱟᱱᱴᱟ ᱥᱤᱫᱟᱹ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱚᱣᱟᱜ ᱯᱨᱚᱛᱤᱢᱟ ᱨᱮᱫᱚ ᱱᱮᱥ ᱫᱚ ᱵᱟᱵᱚ ᱢᱟᱞᱭᱟᱨᱯᱚᱱᱟ ᱥᱮ ᱡᱟᱦᱟᱸᱭ ᱨᱟᱡᱽᱱᱤᱛᱤᱠ ᱦᱚᱲ ᱦᱚᱸ ᱥᱮ ᱯᱚᱞᱤᱴᱤᱠᱟᱞ ᱦᱚᱲ ᱦᱚᱸ ᱥᱮ ᱯᱨᱚᱥᱟᱥᱚᱱ ᱦᱚᱲ ᱦᱚᱸ ᱵᱟᱵᱚᱱ ᱢᱟᱞᱭᱟᱨᱯᱚᱱ ᱦᱚᱪᱚ ᱠᱚᱣᱟ᱾ ᱪᱤᱠᱟ ᱡᱮ ᱟᱞᱮ ᱥᱟᱞᱟᱜ ᱱᱚᱣᱟ ᱥᱟᱹᱦᱤᱫ ᱯᱚᱨᱤᱵᱟᱨ ᱨᱮ ᱨᱟᱢᱮᱥᱣᱚᱨ ᱢᱩᱨᱢᱩᱣᱟᱜ ᱡᱚ ᱦᱟᱛᱭᱟ ᱦᱩᱭ ᱞᱮᱱ, ᱩᱱᱤᱭᱟᱜ ᱯᱳᱥᱴᱢᱚᱨᱴᱮᱢ ᱨᱤᱯᱳᱨᱴ ᱜᱟᱞᱟᱛ ᱠᱚ ᱵᱮᱱᱟᱣ ᱟᱠᱟᱫ, ᱚᱱᱟ ᱠᱷᱟᱹᱛᱤᱨ ᱛᱮ ᱟᱞᱮ ᱞᱮ ᱵᱤᱨᱳᱫᱷ ᱫᱟ ᱥᱮ ᱟᱯᱮ ᱱᱮᱦᱚᱨ ᱴᱷᱮᱱ ᱞᱮ ᱵᱤᱱᱛᱤ ᱢᱮᱱᱟᱜᱼᱟ ᱠᱤ ᱱᱤᱭᱟᱹ ᱫᱷᱚᱢ ᱫᱚ ᱥᱤᱫᱟᱹ ᱠᱟᱹᱱᱦᱩ ᱦᱩᱞ ᱢᱟᱦᱟ ᱫᱚ ᱵᱟᱵᱚ ᱢᱟᱱᱟᱣ ᱵᱟᱛᱟᱣ ᱢᱟ᱾ ᱟᱹᱰᱤ ᱦᱟᱦᱟᱲᱟᱜ ᱨᱮᱱᱟᱜ ᱜᱮ ᱠᱟᱛᱷᱟ ᱠᱟᱱᱟ᱾ ᱦᱚᱸᱜᱼᱚ ᱱᱚᱣᱟ ᱠᱚ ᱠᱟᱛᱷᱟ ᱜᱮ ᱡᱩᱣᱟᱹᱱ ᱚᱱᱚᱞᱤᱭᱟᱹ ᱵᱤᱨᱮᱱᱫᱨᱚᱱᱟᱛᱷ ᱠᱤᱥᱠᱩ ᱥᱟᱶᱛᱮ ᱨᱚᱯᱚᱲ ᱦᱩᱭ ᱞᱮᱱᱟ᱾ ᱱᱚᱣᱟ ᱠᱷᱚᱵᱚᱨ ᱟᱸᱡᱚᱢ ᱠᱟᱛᱮ ᱥᱟᱹᱨᱤᱜᱮ ᱟᱹᱰᱤ ᱫᱩᱠ ᱤᱧ ᱟᱴᱠᱟᱨ ᱞᱮᱫᱟ᱾ ᱛᱚ ᱤᱧᱦᱚᱸ ᱥᱤᱫᱩ ᱠᱟᱹᱱᱦᱩ ᱢᱩᱨᱢᱩ ᱨᱮᱱ ᱵᱚᱝᱥᱚᱫᱷᱚᱨ ᱠᱚ ᱡᱟᱦᱟᱸᱭ ᱱᱤᱛ ᱦᱟᱹᱵᱤᱡ ᱛᱮ ᱢᱮᱱᱟᱜ ᱠᱚᱣᱟ, ᱩᱱᱠᱩ ᱴᱷᱮᱱ ᱤᱧᱦᱚᱸ ᱤᱧᱟᱹᱜ ᱯᱟᱦᱴᱟ ᱥᱮᱫ ᱠᱷᱚᱱᱟᱜ ᱟᱹᱰᱤ ᱜᱟᱹᱦᱤᱨ ᱫᱩᱠ ᱤᱧ ᱥᱚᱫᱚᱨ ᱮᱫᱟ᱾ ᱟᱨ ᱱᱚᱣᱟ ᱞᱟᱹᱭ, ᱢᱟᱱᱮ ᱪᱮᱫ ᱤᱧ ᱞᱟᱹᱭᱟ, ᱡᱮ ᱥᱤᱫᱩ ᱠᱟᱹᱱᱦᱩ ᱵᱚᱝᱥᱚᱫᱷᱚᱨ ᱪᱮᱛᱟᱱ ᱱᱤᱛ ᱦᱚᱸ ᱡᱮ ᱦᱚᱸᱜᱼᱚ ᱞᱮᱠᱟᱱ ᱱᱟᱦᱟᱪᱟᱨ ᱡᱮ ᱦᱩᱭᱩᱜ ᱠᱟᱱ ᱜᱮᱭᱟ, ᱮᱠᱷᱚᱱᱳ ᱡᱮ ᱩᱱᱠᱩᱣᱟᱜ ᱵᱚᱝᱥᱚᱫᱷᱚᱨ ᱨᱮ ᱢᱟᱭᱟᱝ ᱞᱤᱸᱜᱤᱜ ᱠᱟᱱᱟ, ᱱᱚᱣᱟ ᱫᱚ ᱥᱟᱹᱨᱤᱜᱮ ᱟᱹᱰᱤ ᱫᱩᱠᱟᱱ ᱠᱷᱚᱵᱚᱨ ᱠᱟᱱᱟ᱾ ᱫᱩᱠ ᱠᱟᱛᱷᱟ ᱠᱟᱱᱟ ᱡᱮ ᱯᱳᱭᱞᱳ ᱛᱮᱫᱚ ᱱᱚᱣᱟ ᱡᱚᱠᱷᱚᱱ ᱚᱵᱷᱤᱡᱳᱜᱽ ᱠᱚ ᱫᱟᱭᱮᱨ ᱞᱮᱫᱟ ᱛᱷᱟᱱᱟ ᱨᱮ, ᱚᱱᱟ ᱚᱠᱛᱚ ᱛᱷᱟᱱᱟ ᱨᱮᱭᱟᱜ ᱠᱷᱩᱵ ᱦᱮᱞᱫᱳᱞ ᱪᱮᱫ ᱜᱮ ᱵᱟᱝ ᱛᱟᱦᱮᱸ ᱠᱟᱱᱟ᱾ ᱤᱧ ᱫᱚ ᱱᱚᱣᱟ ᱟᱹᱰᱤ ᱫᱩᱠ ᱤᱧ ᱵᱩᱡᱷᱟᱹᱣ ᱮᱫᱟ, ᱥᱮ ᱥᱩᱫᱷᱩ ᱥᱟᱱᱛᱟᱲ ᱠᱟᱱ ᱜᱮᱛᱚ ᱵᱚᱱ, ᱡᱮ ᱟᱵᱚ ᱪᱮᱛᱟᱱ ᱨᱮ ᱱᱩᱱᱟᱹᱜ ᱢᱟᱱᱮ ᱵᱮᱵᱟᱹᱲᱤᱡ ᱠᱟᱹᱢᱤ ᱦᱩᱭᱩᱜ ᱠᱟᱱ ᱨᱮᱦᱚᱸ ᱛᱷᱟᱱᱟ ᱠᱷᱚᱱᱟᱜ ᱠᱳᱱᱳ ᱯᱚᱫᱚᱠᱷᱮᱯ ᱥᱮ ᱯᱨᱚᱥᱟᱥᱚᱱᱤᱠ ᱯᱚᱫᱚᱠᱷᱮᱯ ᱵᱟᱝ ᱦᱟᱛᱟᱜ ᱠᱟᱱᱟ᱾ ᱟᱨ ᱱᱩᱠᱩ ᱢᱟ ᱨᱟᱢᱮᱥᱣᱚᱨ ᱢᱩᱨᱢᱩ ᱛᱟᱠᱚ, ᱢᱚᱱᱰᱚᱞ ᱢᱩᱨᱢᱩ ᱛᱟᱠᱚ, ᱱᱩᱠᱩ ᱢᱟᱛᱚ ᱥᱤᱫᱩ ᱠᱟᱹᱱᱦᱩ ᱨᱮᱱ ᱵᱚᱝᱥᱚᱫᱷᱚᱨ ᱠᱟᱱᱟ ᱠᱚ᱾ ᱱᱩᱠᱩ ᱢᱟ ᱟᱵᱚᱣᱟᱜ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱱᱩᱠᱩ ᱨᱮᱱ ᱵᱚᱝᱥᱚᱫᱷᱚᱨ ᱥᱤᱫᱩ ᱠᱟᱹᱱᱦᱩ ᱢᱩᱨᱢᱩ ᱠᱤᱱ ᱡᱤᱣᱤ ᱠᱤᱱ ᱟᱞᱟᱭ ᱞᱮᱫᱟ᱾ ᱱᱩᱠᱩ ᱪᱮᱛᱟᱱ ᱡᱩᱫᱤ ᱱᱚᱝᱠᱟᱱ ᱵᱮᱵᱟᱹᱲᱤᱡ ᱦᱟᱞᱚᱛ ᱦᱩᱭᱩᱜᱼᱟ, ᱛᱚ ᱟᱵᱚ ᱥᱟᱫᱷᱟᱨᱚᱱ ᱡᱟᱦᱟᱸ ᱛᱤᱱᱟᱹᱜ ᱟᱹᱫᱤᱵᱟᱹᱥᱤ ᱥᱮ ᱥᱟᱱᱛᱟᱲ ᱠᱚ ᱢᱮᱱᱟᱜ ᱵᱚᱱᱟ, ᱟᱵᱚ ᱪᱮᱛᱟᱱ ᱫᱚ ᱟᱨᱚ ᱦᱟᱞᱚᱛ ᱦᱮᱡ ᱞᱮᱱᱠᱷᱟᱱ ᱟᱵᱚ ᱫᱚ ᱱᱚᱣᱟ ᱨᱮᱱᱟᱜ ᱵᱤᱪᱟᱹᱨ, ᱢᱟᱱᱮ ᱛᱤᱱᱟᱹᱜ, ᱢᱟᱱᱮ ᱵᱤᱪᱟᱹᱨ ᱧᱟᱢ ᱛᱮ ᱟᱵᱚ ᱟᱹᱰᱤ ᱟᱱᱟᱴ ᱨᱮᱵᱚᱱ ᱯᱟᱲᱟᱜᱼᱟ᱾ ᱱᱩᱠᱩ ᱠᱚᱜᱮ ᱡᱩᱫᱤ ᱵᱤᱪᱟᱹᱨ ᱧᱟᱢ ᱛᱮ ᱩᱱᱟᱹᱜ ᱟᱱᱟᱴ ᱨᱮᱠᱚ ᱯᱟᱲᱟᱜᱼᱟ, ᱛᱟᱦᱚᱞᱮ ᱠᱷᱟᱱ ᱟᱵᱚ ᱪᱮᱛᱟᱱ ᱦᱩᱭ ᱞᱮᱱᱠᱷᱟᱱ ᱱᱚᱣᱟ ᱠᱚᱫᱚ ᱟᱵᱚ ᱵᱤᱪᱟᱹᱨ ᱥᱩᱵᱤᱪᱟᱨ ᱛᱤᱥ ᱦᱚᱸ ᱡᱟᱹᱱᱤᱡ ᱠᱷᱟᱱ ᱵᱟᱵᱚᱱ ᱧᱟᱢᱟ᱾ ᱤᱧ ᱢᱚᱱᱮᱭᱟ ᱡᱷᱟᱲᱠᱷᱚᱸᱰ ᱨᱮᱦᱚᱸ ᱟᱵᱚ ᱥᱟᱱᱛᱟᱲ ᱥᱚᱨᱠᱟᱨᱮ ᱪᱟᱞᱟᱜ ᱠᱟᱱᱟ, ᱢᱟᱱᱚᱛᱟᱱ ᱢᱩᱠᱷᱭᱚᱢᱚᱱᱛᱨᱤ ᱦᱮᱢᱚᱱᱛᱚ ᱥᱚᱨᱮᱱ, ᱩᱱᱤ ᱴᱷᱮᱱ ᱱᱮᱦᱚᱨ ᱛᱟᱦᱮᱱᱟ, ᱟᱨᱫᱟᱥ ᱛᱟᱦᱮᱱᱟ ᱡᱮ ᱟᱹᱰᱤ ᱞᱚᱜᱚᱱ ᱥᱟᱺᱦᱤᱡ ᱥᱤᱵᱤᱟᱭ ᱛᱚᱫᱚᱱᱛᱚ ᱠᱚᱨᱟᱣ ᱠᱟᱛᱮ ᱯᱨᱚᱠᱨᱤᱛᱚ ᱫᱳᱥᱤ ᱡᱟᱛᱮ ᱩᱯᱚᱡᱩᱠᱛᱚ ᱥᱟᱥᱛᱤ ᱧᱟᱢ ᱢᱟ, ᱱᱚᱣᱟ ᱨᱮᱭᱟᱜ ᱵᱮᱵᱚᱥᱛᱷᱟ ᱡᱟᱛᱮ ᱦᱟᱛᱟᱣ ᱢᱟ᱾ ᱛᱚ ᱦᱚᱸᱜᱼᱚ ᱱᱟ ᱡᱟᱭᱜᱟ ᱨᱮ ᱤᱧ ᱢᱤᱫᱴᱟᱝ ᱠᱩᱠᱞᱤᱧ ᱫᱚᱦᱚᱭᱮᱫᱟ ᱡᱮ ᱱᱤᱛᱚᱜ ᱨᱟᱡᱽᱡᱚ ᱥᱚᱨᱠᱟᱨ ᱨᱮ ᱢᱮᱱᱟᱭᱟ ᱟᱵᱚ ᱥᱟᱱᱛᱟᱲ ᱢᱩᱠᱷᱭᱚᱢᱚᱱᱛᱨᱤ, ᱨᱟᱡᱽᱡᱚᱯᱟᱞ ᱦᱚᱸ ᱥᱟᱱᱛᱟᱲ ᱨᱟᱡᱽᱡᱚᱯᱟᱞ᱾ ᱥᱟᱱᱛᱟᱲ ᱨᱟᱡᱽᱡᱚᱯᱟᱞ᱾ ᱢᱟᱱᱮ ᱟᱵᱚ ᱫᱚ ᱱᱚᱣᱟ ᱡᱷᱟᱲᱠᱷᱚᱸᱰ ᱨᱟᱡᱽ ᱫᱚ ᱥᱮ ᱡᱷᱟᱲᱠᱷᱚᱸᱰ ᱨᱟᱡᱽᱡᱚ ᱫᱚ ᱢᱟᱱᱮ ᱟᱹᱫᱤᱵᱟᱹᱥᱤ ᱠᱚᱣᱟᱜ ᱢᱟᱱᱮ ᱨᱟᱡᱽᱡᱚ ᱠᱟᱱᱟ᱾ ᱟᱨ ᱱᱤᱛ ᱦᱟᱹᱵᱤᱡ ᱛᱮ ᱱᱩᱠᱩ ᱵᱤᱨ ᱵᱟᱱᱴᱟ ᱠᱚ ᱟᱠᱚᱣᱟᱜ ᱚᱱᱟ ᱫᱟᱲᱮ, ᱫᱤᱞ ᱫᱟᱲᱮ ᱠᱚ ᱫᱮᱠᱷᱟᱣ ᱟᱠᱟᱫ ᱛᱮ ᱩᱱ ᱥᱚᱢᱚᱭ ᱤᱝᱨᱮᱡᱽ ᱵᱤᱨᱩᱫᱽ ᱨᱮ ᱞᱟᱹᱲᱦᱟᱹᱭ ᱨᱮᱱᱟᱜ ᱚᱱᱟ ᱩᱱᱟᱹᱜ ᱜᱟᱱ ᱥᱟᱦᱚᱥ ᱠᱚ ᱧᱟᱢ ᱞᱮᱫᱟ᱾ ᱠᱤᱱᱛᱩ ᱦᱮᱸ ᱱᱤᱛᱚᱜ ᱚᱠᱛᱚ ᱨᱮ ᱡᱟᱦᱟᱸ ᱫᱚ ᱥᱟᱫᱷᱤᱱ ᱵᱷᱟᱨᱚᱛ ᱵᱚᱨᱥᱚ ᱨᱮ ᱱᱤᱛᱚᱜ ᱥᱟᱱᱛᱟᱲ ᱠᱚ ᱪᱮᱛᱟᱱ ᱥᱮ ᱚᱸᱰᱮᱱ ᱵᱤᱨ ᱵᱟᱱᱴᱟ ᱥᱚᱦᱤᱫ, ᱱᱩᱠᱩ ᱥᱤᱫᱩ ᱠᱟᱹᱱᱩ ᱨᱮᱱ ᱱᱩᱠᱩ ᱯᱚᱨᱤᱵᱟᱨ ᱠᱚ ᱪᱮᱛᱟᱱ ᱦᱚᱸᱜᱼᱚ ᱡᱮ ᱢᱤᱫᱴᱟᱝ ᱥᱟᱦᱚᱥ ᱮᱴᱟᱜ ᱡᱟᱹᱛ ᱨᱮᱱ ᱦᱚᱲ, ᱚᱸᱰᱮ ᱡᱟᱦᱟᱸ ᱵᱟᱲᱟᱭᱚᱜ ᱠᱟᱱᱟ ᱡᱚᱞᱦᱟ ᱢᱩᱥᱞᱟᱹ ᱦᱚᱲ ᱠᱚ ᱠᱟᱱᱟ ᱠᱚ, ᱩᱱᱠᱩ ᱠᱚ ᱦᱚᱸᱜᱼᱚ ᱱᱚᱝᱠᱟ ᱥᱟᱦᱚᱥ ᱪᱤᱠᱟᱹ ᱛᱮᱠᱚ ᱧᱟᱢ ᱮᱫᱟ? ᱥᱮ ᱱᱚᱝᱠᱟᱱᱟᱜ ᱡᱤᱱᱤᱥ ᱢᱮᱱᱟᱜᱼᱟ ᱡᱮ ᱵᱷᱳᱴ ᱵᱮᱝᱠ ᱱᱚᱣᱟ ᱪᱮᱛᱟᱱ ᱨᱮ ᱵᱤᱥᱟᱞᱮ ᱠᱟᱹᱢᱤᱭᱮᱫᱟ, ᱡᱮ ᱥᱚᱨᱠᱟᱨ ᱦᱚᱸᱭ ᱛᱷᱤᱨ ᱠᱚᱜ ᱠᱟᱱᱟᱭ, ᱵᱷᱳᱴ ᱵᱮᱝᱠ ᱨᱮᱱᱟᱜ ᱞᱤᱰ ᱫᱚ ᱩᱱᱠᱩᱣᱟᱜ ᱛᱤ ᱨᱮᱜᱮ ᱢᱮᱱᱟᱜᱼᱟ, ᱱᱤᱝᱠᱟᱹᱱᱟᱜ ᱡᱟᱦᱟᱱᱟᱜ ᱠᱤᱪᱷᱩ ᱠᱤ ᱟᱢ ᱚᱸᱰᱮᱱᱟᱜ ᱵᱤᱥᱞᱮᱥᱚᱱ? ᱠᱟᱛᱷᱟ ᱡᱟᱦᱟᱸ ᱫᱚᱢ ᱞᱟᱹᱭ ᱠᱮᱫᱟ ᱚᱱᱠᱟᱱᱟᱜ ᱠᱟᱱ ᱜᱮᱭᱟ᱾ ᱱᱟᱦᱟᱜ ᱨᱟᱡᱽᱱᱤᱛᱤ ᱡᱷᱚᱛᱚ ᱜᱮ ᱨᱟᱡᱽᱱᱤᱛᱤ ᱠᱚᱭᱚᱜ ᱠᱟᱛᱮ ᱠᱚ ᱠᱚᱨᱟᱣ ᱮᱫᱟ᱾ ᱚᱠᱚᱭ ᱪᱤᱞᱤ ᱠᱟᱱᱟᱭ ᱵᱟᱝ ᱠᱟᱱᱟᱭ, ᱚᱠᱚᱭ ᱫᱚ ᱵᱤᱨ ᱵᱟᱱᱴᱟ ᱨᱮᱱ ᱯᱚᱨᱤᱵᱟᱨ ᱠᱟᱱᱟᱭ ᱥᱮ ᱡᱟᱦᱟᱸᱭ ᱠᱟᱱᱟᱭ, ᱚᱱᱟ ᱫᱚ ᱵᱟᱠᱚ ᱧᱮᱞᱟᱜ ᱠᱟᱱᱟ᱾ ᱱᱤᱡᱮᱨᱟᱜ ᱵᱷᱳᱴ ᱵᱮᱝᱠ ᱪᱤᱠᱟᱹᱛᱮ ᱴᱤᱠᱟᱹᱣ ᱫᱚᱦᱚ ᱦᱩᱭᱩᱜᱼᱟ, ᱱᱤᱡᱮ ᱪᱤᱠᱟᱹᱛᱮ ᱠᱷᱚᱢᱚᱛᱟ ᱨᱮ ᱛᱟᱦᱮᱱ ᱦᱩᱭᱩᱜᱼᱟ, ᱛᱟᱛᱮ ᱟᱨ ᱢᱤᱫ ᱦᱚᱲ ᱡᱩᱫᱤ ᱜᱚᱡ ᱠᱟᱛᱮ ᱦᱚᱸ ᱱᱤᱡᱮ ᱠᱷᱚᱢᱚᱛᱟ ᱨᱮ ᱪᱟᱞᱟᱜ ᱞᱟᱜᱟᱜᱼᱟ, ᱩᱱᱠᱩ ᱚᱱᱟ ᱛᱮᱦᱚᱸ ᱡᱟᱹᱱᱤᱡ ᱠᱷᱟᱱ ᱯᱟᱹᱪᱟᱹ ᱫᱚ ᱵᱟᱹᱱᱩᱜ ᱠᱚᱣᱟ᱾ ᱱᱟᱦᱟᱜ ᱨᱟᱡᱽᱱᱤᱛᱤ ᱫᱚ ᱮᱢᱚᱱ ᱪᱮᱫ ᱱᱚᱣᱟ ᱯᱚᱥᱪᱤᱢ, ᱚᱱᱟ ᱡᱷᱟᱲᱠᱷᱚᱸᱰ ᱪᱮᱫᱟᱜ, ᱟᱫᱟᱨ ᱥᱴᱮᱴ ᱨᱮᱱᱟᱜ ᱦᱚᱸ ᱨᱟᱡᱽᱱᱤᱛᱤ ᱥᱮ ᱥᱟᱨᱟ ᱵᱷᱟᱨᱚᱛ ᱨᱮᱭᱟᱜ ᱨᱟᱡᱽᱱᱤᱛᱤ ᱜᱮ ᱱᱚᱝᱠᱟ ᱟᱠᱟᱱᱟ᱾ ᱡᱮ ᱮᱠᱪᱩᱭᱮᱞᱤ ᱱᱚᱣᱟ ᱠᱚᱫᱚ ᱡᱷᱚᱛᱚ ᱜᱮ ᱢᱤᱫᱴᱟᱝ ᱨᱟᱡᱽᱱᱤᱛᱤᱠ ᱠᱟᱱᱟ᱾ ᱚᱱᱟ ᱠᱟᱨᱚᱱ ᱛᱮᱜᱮ, ᱨᱟᱡᱽᱱᱤᱛᱤ ᱨᱮᱱᱟᱜ ᱪᱟᱯ ᱠᱟᱨᱚᱱ ᱛᱮᱜᱮ ᱵᱟᱨᱦᱮᱴ ᱛᱷᱟᱱᱟ ᱯᱳᱭᱞᱳ ᱨᱮ ᱥᱴᱮᱯ ᱵᱟᱠᱚ ᱦᱟᱛᱟᱣ ᱫᱟᱲᱮ ᱠᱟᱣᱫᱟ᱾ ᱵᱟᱝᱠᱷᱟᱱ ᱡᱟᱦᱟᱸ ᱛᱤᱱᱟᱹᱜ ᱠᱷᱚᱵᱚᱨ ᱧᱟᱢ ᱵᱟᱲᱟᱭ ᱢᱮᱱᱟᱜᱼᱟ, ᱢᱮᱫ ᱥᱟᱢᱟᱝ ᱨᱮᱜᱮ ᱦᱩᱢᱠᱤ ᱜᱷᱚᱴᱚᱱᱟ ᱠᱚ ᱜᱷᱚᱴᱟᱣ ᱠᱟᱱᱟ᱾ ᱮᱵᱚᱝ ᱪᱮᱫ ᱩᱱᱤ ᱫᱳᱥᱤ ᱵᱮᱠᱛᱤ ᱫᱚ ᱥᱟᱵ ᱛᱮ ᱱᱩᱱᱟᱹᱜ ᱚᱠᱛᱚ ᱫᱚ ᱞᱟᱜᱟᱣ ᱨᱮᱱᱟᱜ ᱠᱟᱛᱷᱟ ᱦᱚᱸ ᱵᱟᱝ ᱠᱟᱱᱟ᱾ ᱠᱤᱱᱛᱩ ᱱᱚᱣᱟ ᱠᱚᱫᱚ ᱡᱷᱚᱛᱚ ᱢᱤᱫᱴᱟᱝ ᱨᱟᱡᱽᱱᱤᱛᱤᱠ ᱯᱨᱚᱥᱨᱚᱭ ᱨᱮᱱᱟᱜ ᱵᱮᱯᱟᱨ ᱠᱟᱱᱟ᱾ ᱚᱱᱟ ᱠᱟᱨᱚᱱ ᱛᱮᱜᱮ, ᱟᱨ ᱡᱮᱦᱮᱛᱩ ᱱᱚᱣᱟ ᱵᱷᱚᱜᱽᱱᱟᱰᱤ ᱟᱛᱳ ᱵᱟ ᱱᱩᱠᱤᱱ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱛᱟᱹᱠᱤᱱᱟᱜ ᱟᱛᱳ, ᱩᱱᱠᱩᱣᱟᱜ ᱚᱲᱟᱜ ᱞᱟᱛᱟᱨ ᱠᱷᱚᱡ ᱜᱮ ᱟᱠᱚᱣᱟᱜ ᱯᱟᱲᱟ ᱨᱮᱜᱮ ᱮᱠᱮᱱ ᱢᱩᱥᱞᱟᱹ ᱠᱚᱣᱟᱜ ᱵᱟᱥ ᱢᱮᱱᱟᱜᱼᱟ᱾ ᱛᱚ ᱱᱩᱠᱩ ᱫᱚ ᱪᱤᱨᱚᱫᱤᱱ ᱚᱱᱟ ᱟᱛᱳ ᱢᱩᱥᱞᱟᱹ ᱠᱚᱠᱚ ᱥᱟᱛ ᱵᱟᱫ ᱟᱹᱜᱩ ᱠᱟᱫᱟ᱾ ᱚᱸᱰᱮᱱ ᱡᱟᱦᱟᱸ ᱛᱤᱱᱟᱹᱜ ᱦᱩᱭᱩᱜᱼᱟ, ᱡᱟᱦᱟᱸ ᱛᱤᱱᱟᱹᱜ ᱥᱟᱢᱟᱡᱤᱠ ᱠᱟᱹᱢᱤ ᱠᱚᱞᱟᱯ ᱠᱚ ᱡᱟᱦᱟᱸ ᱛᱤᱱᱟᱹᱜ ᱦᱩᱭᱩᱜᱼᱟ ᱥᱟᱱᱛᱟᱲᱟᱜ, ᱚᱠᱟᱴᱟᱜ ᱦᱚᱸ ᱱᱟᱯᱟᱭ ᱛᱮᱫᱚ ᱵᱟᱠᱚ ᱦᱩᱭ ᱦᱚᱪᱚ ᱠᱟᱣᱫᱟ᱾ ᱡᱷᱚᱛᱚ ᱨᱮᱜᱮ ᱱᱩᱠᱩ ᱢᱩᱥᱞᱟᱹ ᱵᱚᱞᱚ ᱠᱟᱛᱮ ᱛᱟᱯᱟᱢ ᱠᱷᱟᱹᱯᱟᱹᱨᱤ ᱵᱟ ᱡᱟᱦᱟᱱᱟᱜ ᱜᱮᱠᱚ ᱡᱚᱲᱟᱣ ᱟᱠᱟᱫ ᱜᱮᱭᱟ᱾ ᱱᱩᱠᱩ ᱫᱚ ᱥᱚᱵ ᱫᱤᱱ ᱛᱤᱦᱤᱧ ᱦᱚᱸᱜᱼᱚᱭ ᱡᱮ ᱱᱩᱱᱟᱹᱜ ᱜᱟᱱ ᱥᱟᱱᱛᱟᱲ ᱠᱚ ᱱᱤᱛᱚᱜ ᱜᱚᱴᱟ ᱵᱚᱱ ᱢᱤᱫᱚᱜ ᱞᱟᱹᱜᱤᱫᱚᱜ ᱠᱟᱱᱟ, ᱡᱩᱢᱤᱫᱚᱜ ᱞᱟᱹᱜᱤᱫᱚᱜ ᱠᱟᱱᱟ, ᱱᱩᱱᱟᱹᱜ ᱜᱟᱱ ᱫᱤᱥᱚᱢ ᱫᱷᱟᱹᱨᱛᱤ ᱡᱟᱠᱟᱛ ᱨᱮ ᱟᱵᱚᱣᱟᱜ ᱧᱩᱛᱩᱢ ᱵᱚᱱ ᱠᱚᱢ ᱵᱮᱥᱤ ᱵᱚᱱ ᱨᱟᱠᱟᱵ ᱤᱫᱤ ᱜᱚᱫ ᱟᱠᱟᱫ ᱜᱮᱭᱟ᱾ ᱟᱨ ᱡᱟᱦᱟᱸᱭ ᱞᱟᱹᱜᱤᱫ ᱛᱮᱵᱚᱱ ᱜᱚᱨᱵᱚᱭᱟ, ᱥᱤᱫᱩ ᱠᱟᱹᱱᱦᱩ, ᱯᱷᱩᱞᱳ ᱡᱷᱟᱱᱚ, ᱱᱩᱠᱩ ᱠᱚᱣᱟᱜ ᱯᱚᱨᱤᱵᱟᱨ ᱱᱤᱛᱚᱜ ᱦᱚᱸ ᱡᱟᱦᱟᱸ ᱠᱚ ᱟᱸᱡᱚᱢᱚᱜ ᱠᱟᱱᱟ ᱥᱮ ᱵᱟᱲᱟᱭᱚᱜ ᱠᱟᱱᱟ, ᱚᱠᱟᱨᱮ ᱴᱨᱟᱠᱴᱚᱨ ᱨᱮ ᱠᱟᱹᱢᱤ ᱥᱮ ᱨᱮᱸᱜᱮᱡ ᱱᱟᱪᱟᱨ ᱛᱮ ᱫᱤᱱ ᱠᱚ ᱠᱷᱟᱸᱰᱟᱣ ᱮᱫᱟ᱾ ᱱᱚᱝᱠᱟᱱᱟᱜ ᱯᱚᱨᱤᱥᱛᱷᱤᱛᱤ ᱠᱚᱦᱚᱸ ᱠᱤᱪᱷᱩ ᱠᱤᱪᱷᱩ ᱟᱸᱡᱚᱢᱚᱜ ᱠᱟᱱᱟ᱾ ᱡᱟᱦᱟᱸᱭ ᱠᱚ ᱧᱩᱛᱩᱢ ᱛᱮ ᱤᱭᱩᱱᱤᱵᱷᱟᱨᱥᱤᱴᱤ ᱢᱮᱱᱟᱜᱼᱟ, ᱡᱟᱦᱟᱸᱭ ᱠᱚ ᱧᱩᱛᱩᱢ ᱛᱮ ᱠᱳᱞᱠᱟᱛᱟ ᱰᱟᱦᱟᱨ ᱠᱚ, ᱥᱤᱫᱩ ᱠᱟᱹᱱᱦᱩ ᱰᱟᱦᱟᱨ ᱢᱮᱱᱟᱜᱼᱟ, ᱱᱚᱝᱠᱟᱱ ᱢᱤᱫᱴᱟᱝ ᱯᱚᱨᱤᱵᱟᱨ ᱨᱮᱱ ᱦᱚᱲ ᱢᱟᱱᱮ ᱪᱮᱫᱟᱜ ᱱᱚᱝᱠᱟᱱᱟᱜ, ᱩᱱᱠᱩ ᱪᱮᱛᱟᱱ ᱨᱮ ᱪᱮᱫᱟᱜ ᱵᱟᱹᱲᱛᱤ ᱟᱠᱟᱨ ᱛᱮ ᱢᱮᱫ ᱞᱩᱛᱩᱨ ᱵᱟᱝ ᱦᱩᱭᱩᱜ ᱠᱟᱱᱟ, ᱥᱮ ᱩᱱᱠᱩ ᱢᱟᱱᱮ ᱪᱮᱫᱟᱜ ᱵᱟᱝ ᱠᱚ ᱜᱩᱨᱩᱛᱛᱚ ᱟᱠᱚ ᱠᱟᱱᱟ? ᱦᱮᱸ, ᱟᱫᱚ ᱱᱚᱣᱟ ᱨᱮ ᱢᱤᱫᱴᱮᱡ ᱵᱷᱟᱨᱚᱛ ᱥᱚᱨᱠᱟᱨ ᱢᱤᱫᱴᱟᱝ ᱥᱠᱤᱢ ᱢᱟ ᱛᱟᱦᱮᱸ ᱠᱟᱱ ᱜᱮ ᱞᱟᱦᱟᱱ ᱚᱠᱛᱚ, ᱱᱤᱭᱟᱹ ᱚᱠᱛᱚ, ᱩᱱ ᱚᱠᱛᱚ ᱨᱮᱦᱚᱸ ᱡᱚᱠᱷᱚᱱᱤᱧ ᱪᱟᱞᱟᱣ ᱞᱮᱱᱟ, ᱤᱧ ᱦᱚᱸᱧ ᱜᱟᱞᱢᱟᱨᱟᱣ ᱠᱟᱛᱮ ᱟᱸᱡᱚᱢ ᱠᱟᱫᱟ ᱡᱮ ᱩᱱ ᱠᱷᱚᱱᱟᱜ ᱜᱮ ᱩᱱᱠᱩ ᱫᱚ ᱵᱷᱟᱛᱟ ᱠᱚ ᱯᱨᱟᱭ ᱵᱟᱝ ᱠᱚ ᱧᱟᱢ ᱜᱮᱭᱟ, ᱤᱨᱮᱜᱩᱞᱟᱨ ᱞᱮᱱᱟ ᱠᱚ, ᱵᱷᱟᱛᱟ ᱠᱚ ᱥᱚᱴᱷᱤᱠ ᱵᱟᱠᱚ ᱮᱢᱟ ᱠᱚ ᱠᱟᱱ ᱛᱟᱦᱮᱸᱫ᱾ ᱢᱤᱫ ᱚᱠᱛᱚ ᱠᱚ ᱧᱟᱢ ᱟᱠᱟᱫ ᱛᱟᱦᱮᱸᱫ, ᱛᱟᱨᱯᱚᱨᱮ ᱠᱚ ᱤᱨᱮᱜᱩᱞᱟᱨ ᱠᱟᱱᱟ᱾ ᱮᱠᱷᱚᱱ ᱠᱚ ᱧᱟᱢ ᱮᱫᱟ ᱥᱮ ᱵᱟᱝ ᱵᱟᱲᱟᱭ ᱵᱟᱹᱱᱩᱜᱼᱟ᱾ ᱛᱚ ᱚᱱᱟ ᱫᱚ ᱥᱚᱭᱱᱤᱠ ᱯᱚᱨᱤᱵᱟᱨ ᱠᱚᱠᱚ ᱧᱟᱢᱮᱫ ᱠᱟᱱᱟ, ᱡᱟᱦᱟᱸᱭ ᱠᱚ ᱱᱚᱣᱟ ᱵᱷᱟᱨᱚᱛ ᱥᱟᱫᱷᱤᱱᱚᱛᱟ ᱥᱚᱝᱜᱨᱟᱢᱤ ᱠᱚ ᱛᱟᱦᱮᱸ ᱠᱟᱱᱟ ᱥᱮ ᱯᱷᱩᱨᱜᱟᱹᱞ ᱨᱮ ᱞᱟᱹᱲᱦᱟᱹᱭ ᱨᱮ ᱡᱟᱦᱟᱸᱭ ᱠᱚ ᱡᱤᱣᱤ ᱠᱚ ᱟᱞᱟᱭ ᱞᱮᱫᱟ, ᱩᱱᱠᱩ ᱠᱚ ᱵᱟ ᱡᱟᱦᱟᱸᱭ ᱠᱚ ᱵᱟᱧᱪᱟᱣ ᱠᱚ ᱛᱟᱦᱮᱸ ᱠᱟᱱᱟ, ᱩᱱᱠᱩ ᱠᱚ ᱚᱱᱟ ᱵᱷᱟᱛᱟ ᱠᱚ ᱧᱟᱢᱮᱫ ᱛᱟᱦᱮᱸ ᱠᱟᱱᱟ᱾ 15,000 ᱥᱮ ᱥᱟᱢᱛᱷᱤᱝ ᱠᱤᱪᱷᱩ ᱴᱟᱠᱟ ᱠᱟᱱᱟ᱾ ᱛᱚ ᱚᱱᱟ ᱴᱟᱠᱟ ᱠᱚ ᱩᱱᱠᱩ ᱵᱟᱠᱚ ᱧᱟᱢ ᱠᱟᱫᱟ᱾ ᱛᱟᱪᱷᱟᱲᱟ ᱚᱱᱟ ᱮᱞᱟᱠᱟ ᱫᱚ ᱮᱢᱚᱱ ᱢᱤᱫᱴᱟᱝ ᱚᱱᱩᱱᱱᱚᱛᱚ ᱮᱞᱟᱠᱟ ᱠᱟᱱᱟ, ᱢᱟᱱᱮ ᱡᱷᱚᱛᱚ ᱠᱤᱪᱷᱩ ᱜᱮ ᱴᱷᱤᱠ ᱢᱮᱱᱟᱜ ᱨᱮᱦᱚᱸ ᱥᱠᱩᱞ ᱠᱚ, ᱵᱤᱨᱫᱟᱹᱜᱟᱲ ᱡᱟᱦᱟᱸ ᱠᱚ ᱯᱟᱲᱦᱟᱣ ᱞᱟᱹᱜᱤᱫ ᱵᱤᱨᱫᱟᱹᱜᱟᱲ ᱠᱚᱫᱚ ᱮᱠᱫᱚᱢ ᱵᱟᱹᱱᱩᱜᱼᱟ᱾ ᱟᱨ ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ ᱡᱷᱚᱛᱚ ᱜᱮ ᱨᱮᱸᱜᱮᱡ ᱱᱟᱪᱟᱨ᱾ ᱩᱱᱠᱩ ᱫᱚ ᱠᱟᱹᱢᱤ ᱠᱟᱛᱮ ᱪᱷᱟᱲᱟ ᱟᱵᱟᱥᱩᱞᱚᱜ ᱨᱮᱱᱟᱜ ᱠᱳᱱᱳ ᱰᱟᱦᱟᱨ ᱜᱮ ᱵᱟᱹᱱᱩᱜ ᱟᱠᱟᱫ ᱛᱟᱠᱚᱣᱟ᱾ ᱛᱚ ᱚᱱᱠᱟ ᱛᱮᱜᱮ ᱥᱤᱫᱩ ᱠᱟᱹᱱᱦᱩ ᱢᱩᱨᱢᱩ ᱫᱚ, ᱥᱤᱫᱩ ᱢᱩᱨᱢᱩ ᱵᱟ ᱠᱟᱹᱱᱦᱩ ᱢᱩᱨᱢᱩ ᱛᱟᱠᱚᱣᱟᱜ ᱯᱚᱨᱤᱵᱟᱨ ᱨᱮᱱ ᱦᱚᱸ ᱱᱩᱠᱩ ᱡᱟᱦᱟᱸᱭ ᱵᱟᱹᱵᱩ ᱨᱟᱢᱮᱥᱣᱚᱨ ᱢᱩᱨᱢᱩᱭ ᱛᱟᱦᱮᱸ ᱠᱟᱱ, ᱡᱮᱢᱚᱱ ᱱᱤᱛᱚᱜ ᱡᱟᱦᱟᱸᱭ ᱢᱮᱱᱟᱭᱟ ᱢᱚᱱᱰᱚᱞ ᱢᱩᱨᱢᱩ, ᱱᱩᱠᱩ ᱠᱚᱣᱟᱜ ᱢᱤᱫᱴᱮᱡ ᱜᱮ ᱰᱟᱦᱟᱨ, ᱡᱮ ᱱᱩᱠᱩ ᱠᱚᱫᱚ ᱥᱟᱱᱟᱢ ᱠᱟᱹᱢᱤ ᱠᱟᱛᱮ ᱜᱮ ᱟᱯᱟᱥᱩᱞᱚᱜ ᱞᱟᱜᱟᱣ ᱠᱚᱣᱟ᱾ ᱠᱟᱨᱚᱱ ᱱᱩᱠᱩ ᱪᱮᱛᱟᱱ ᱨᱮ ᱮᱠᱷᱚᱱᱳ ᱯᱚᱨᱡᱚᱱᱛᱚ ᱡᱷᱟᱲᱠᱷᱚᱸᱰ ᱨᱮ ᱞᱟᱦᱟᱛᱮᱱ ᱥᱚᱨᱠᱟᱨ, ᱱᱤᱛᱚᱜ ᱥᱟᱱᱛᱟᱲ ᱢᱮᱱᱟᱭᱟ, ᱱᱤᱛᱚᱜ ᱥᱟᱱᱛᱟᱲ ᱨᱮᱱ ᱢᱩᱠᱷᱭᱚ ᱢᱚᱱᱛᱨᱤ ᱦᱮᱢᱚᱱᱛᱚ ᱥᱚᱨᱮᱱ ᱦᱚᱸ ᱱᱩᱠᱩ ᱪᱮᱛᱟᱱ ᱵᱟ ᱱᱚᱣᱟ ᱞᱟᱦᱟ ᱦᱚᱸᱠᱚ ᱛᱟᱦᱮᱸ ᱠᱟᱱᱟ, ᱡᱷᱟᱲᱠᱷᱚᱸᱰ ᱨᱮ ᱢᱩᱠᱷᱭᱚ ᱢᱚᱱᱛᱨᱤ ᱛᱟᱦᱮᱸ ᱠᱟᱱᱟ, ᱢᱤᱫ ᱚᱠᱛᱚ ᱥᱤᱵᱩ ᱥᱚᱨᱮᱱ ᱦᱚᱸᱭ ᱛᱟᱦᱮᱸ ᱠᱟᱱᱟ᱾ ᱛᱚ ᱱᱩᱠᱩ ᱠᱚᱫᱚ ᱚᱱᱠᱟ ᱵᱷᱟᱵ ᱛᱮᱫᱚ ᱚᱠᱚᱭ ᱦᱚᱸ ᱛᱤᱥ ᱦᱚᱸ ᱵᱟᱠᱚ ᱠᱚᱭᱚᱜ ᱟᱠᱟᱫ ᱠᱚᱣᱟ᱾ ᱥᱩᱫᱷᱩ 30ᱥᱟ ᱡᱩᱱ ᱦᱤᱡᱩᱜ ᱟᱠᱚ, ᱢᱤᱫ ᱫᱷᱟᱣ ᱠᱟᱛᱮ ᱠᱚ ᱫᱮᱠᱷᱟᱜᱼᱟ ᱟᱨ ᱠᱚ ᱨᱩᱣᱟᱹᱲ ᱪᱟᱞᱟᱜᱼᱟ᱾ ᱱᱩᱠᱩ ᱠᱚᱫᱚ ᱟᱠᱚ ᱚᱱᱟ ᱦᱩᱞ ᱢᱟᱦᱟ ᱨᱮ ᱩᱱᱟᱹᱜ ᱜᱟᱱ ᱦᱚᱲ ᱠᱚ ᱡᱟᱣᱨᱟ ᱠᱚᱣᱟ ᱥᱟᱱᱛᱟᱲ, ᱱᱩᱠᱩ ᱫᱚ ᱟᱠᱚᱣᱟᱜ ᱚᱱᱟ ᱨᱟᱡᱽᱱᱳᱭᱛᱤᱠ ᱯᱞᱟᱴᱯᱷᱚᱨᱢ ᱜᱮᱠᱚ ᱵᱮᱱᱟᱣ ᱟᱠᱟᱫᱟ ᱮᱵᱚᱝ ᱚᱸᱰᱮ ᱨᱟᱡᱽᱱᱤᱛᱤᱠ ᱜᱮ ᱯᱨᱚᱪᱟᱨ ᱦᱩᱭᱩᱜᱼᱟ᱾ ᱦᱩᱞ ᱢᱟᱦᱟ ᱞᱟᱹᱭ ᱛᱮᱫᱚ ᱚᱸᱰᱮ ᱥᱩᱫᱷᱩ ᱦᱩᱞ ᱯᱚᱨᱚᱵᱽ ᱞᱮᱠᱟ ᱢᱟᱱᱟᱜᱼᱟ᱾ ᱥᱤᱫᱩ ᱠᱟᱹᱱᱦᱩ ᱵᱚᱝᱥᱚᱫᱷᱚᱨ ᱯᱟᱦᱴᱟ ᱠᱷᱚᱱ ᱛᱚ ᱟᱨᱫᱟᱥ ᱠᱚ ᱫᱚᱦᱚ ᱟᱠᱟᱫᱟ, ᱱᱚᱝᱠᱟᱱ ᱜᱷᱚᱴᱚᱱᱟ, ᱵᱮᱵᱟᱹᱲᱤᱡ ᱜᱷᱚᱴᱚᱱ ᱪᱮᱛᱟᱱ ᱨᱮᱦᱚᱸ ᱮᱱᱛᱮ ᱨᱮᱦᱚᱸ ᱜᱚᱵᱷᱢᱮᱱᱴ ᱡᱚᱠᱷᱚᱱ ᱵᱟᱭ ᱞᱩᱛᱩᱨᱟᱜ ᱠᱟᱱᱟ, ᱜᱩᱨᱩᱛᱛᱚ ᱵᱟᱭ ᱮᱢᱟᱜ ᱠᱟᱱᱟᱭ, ᱚᱠᱚᱭ ᱦᱚᱸ ᱵᱟᱦᱟ ᱢᱟᱞᱟ ᱟᱨᱟᱣ ᱵᱟᱵᱚᱱ ᱟᱨᱟᱣ ᱦᱚᱪᱚ ᱟᱠᱚᱣᱟ, ᱵᱟᱵᱚᱱ ᱢᱟᱱᱟᱣ ᱦᱚᱪᱚ ᱟᱠᱚᱣᱟ᱾ ᱡᱟᱦᱟᱸ ᱫᱚ ᱥᱤᱫᱩ ᱠᱟᱹᱱᱦᱩ ᱵᱚᱝᱥᱚᱫᱷᱚᱨ ᱪᱮᱛᱟᱱ ᱨᱮ ᱱᱚᱝᱠᱟᱱ ᱵᱮᱵᱟᱹᱲᱤᱡ ᱜᱷᱚᱴᱚᱱᱟ ᱜᱷᱚᱴᱟᱜ ᱠᱟᱱᱟ, ᱟᱵᱚ ᱪᱤᱠᱟᱹᱛᱮ ᱵᱷᱟᱜᱮ ᱵᱚᱱ ᱵᱩᱡᱟ? ᱡᱟᱦᱟᱸᱭ ᱠᱚᱣᱟᱜ ᱧᱩᱛᱩᱢ ᱛᱮ ᱛᱮᱦᱮᱧ ᱥᱠᱩᱞ, ᱠᱚᱞᱮᱡᱽ, ᱤᱭᱩᱱᱤᱵᱷᱟᱨᱥᱤᱴᱤ, ᱨᱟᱥᱛᱟ ᱜᱷᱟᱴ, ᱵᱤᱵᱷᱤᱱᱱᱚ ᱯᱨᱚᱛᱤᱥᱴᱷᱟᱱ ᱵᱮᱱᱟᱜ ᱠᱟᱱᱟ᱾ ᱟᱨ ᱩᱱᱠᱩ ᱨᱮᱱ ᱵᱚᱝᱥᱚᱫᱷᱚᱨ ᱛᱮᱦᱮᱧ ᱵᱤᱪᱟᱹᱨ ᱧᱟᱢ ᱞᱟᱹᱜᱤᱫ ᱛᱮ ᱫᱷᱚᱨᱱᱟ ᱨᱮ ᱫᱩᱲᱩᱵ ᱦᱩᱭᱩᱜ ᱠᱟᱱ ᱛᱟᱠᱚᱣᱟ᱾ ᱦᱟᱦᱟᱲᱟ ᱨᱮᱱᱟᱜ ᱜᱮ ᱠᱟᱛᱷᱟ ᱠᱟᱱᱟ᱾ ᱩᱱᱟᱹᱜ ᱜᱟᱱ ᱧᱩᱛᱩᱢᱟᱱ ᱴᱷᱟᱶ ᱠᱚ, ᱯᱨᱚᱛᱤᱥᱴᱷᱟᱱ ᱠᱚ ᱥᱤᱫᱩ ᱠᱟᱹᱱᱩ ᱧᱩᱛᱩᱢ ᱛᱮ ᱦᱩᱭᱩᱜ ᱠᱟᱱᱟ᱾ ᱟᱨ ᱛᱮᱦᱮᱧ ᱩᱱᱠᱩ ᱚᱲᱟᱜ ᱦᱚᱲ ᱱᱚᱜᱼᱚ ᱱᱚᱝᱠᱟ ᱦᱟᱞᱮ ᱰᱟᱞᱮ ᱨᱮ ᱢᱮᱱᱟᱜ ᱠᱚᱣᱟ᱾ ᱥᱟᱱᱟᱢ ᱠᱚᱛᱮ ᱜᱟᱨᱡᱟᱜ ᱨᱮᱱᱟᱜ ᱚᱠᱛᱚ ᱥᱮᱴᱮᱨ ᱟᱠᱟᱱᱟ᱾ ᱥᱟᱱᱟᱢ ᱠᱚᱛᱮ ᱱᱚᱝᱠᱟᱱ ᱠᱟᱹᱢᱤ ᱩᱫᱩᱜ ᱨᱮᱱᱟᱜ ᱞᱟᱹᱠᱛᱤ ᱢᱮᱱᱟᱜᱼᱟ, ᱡᱟᱦᱟᱸ ᱫᱚ ᱩᱱᱠᱩ ᱦᱚᱲ ᱠᱚ, ᱡᱟᱦᱟᱸᱭ ᱠᱚᱫᱚ ᱟᱵᱚ ᱪᱮᱛᱟᱱ ᱯᱚᱥᱲᱟ ᱢᱟᱸᱜᱟᱞ ᱜᱮᱠᱚ ᱢᱚᱱᱮ ᱵᱚᱱᱟ, ᱩᱱᱠᱩ ᱩᱫᱩᱜ ᱟᱠᱚ ᱨᱮᱱᱟᱜ ᱞᱟᱹᱠᱛᱤ ᱢᱮᱱᱟᱜᱼᱟ ᱡᱮ ᱥᱟᱱᱛᱟᱲ ᱠᱚᱣᱟᱜ ᱢᱟᱭᱟᱢ ᱨᱮᱫᱚ ᱥᱤᱫᱩ ᱠᱟᱹᱱᱩ, ᱪᱟᱸᱫᱽ ᱵᱷᱟᱭᱨᱳ, ᱛᱤᱞᱠᱟᱹ ᱢᱟᱹᱡᱷᱤᱭᱟᱜ ᱢᱟᱭᱟᱢ ᱞᱤᱸᱜᱤᱱ ᱠᱟᱱᱟ᱾ ᱩᱱᱟᱹᱜ ᱟᱞᱜᱟ ᱛᱮᱫᱚ ᱦᱚᱠ ᱟᱹᱭᱫᱟᱹᱨ ᱵᱟᱝ ᱠᱚ ᱟᱲᱟᱜ ᱜᱚᱫ ᱠᱟᱜᱼᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾